ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱚ ᱛᱮᱦᱮᱧ ᱫᱚ ᱱᱟᱦᱟᱜ ᱱᱚᱰᱮ ᱵᱚᱱ ᱧᱮᱞ ᱫᱟᱲᱮᱭᱟᱜ ᱠᱟᱱᱟ, ᱢᱤᱫᱴᱟᱝ ᱚᱱᱚᱬᱦᱮ ᱢᱮᱱᱟᱜ ᱟᱠᱟᱫᱟ, ᱡᱟᱦᱟᱸ ᱚᱱᱚᱬᱦᱮ ᱨᱮᱭᱟᱜ ᱧᱩᱛᱩᱢ ᱫᱚ ᱡᱮ ᱱᱚᱱᱫᱚ ᱱᱤᱨᱟᱹᱭ᱾ ᱦᱮᱸᱥᱮ, ᱱᱚᱱᱫᱚ ᱱᱤᱨᱟᱹᱭ ᱢᱮᱱᱫᱚ ᱱᱟᱯᱟᱭ ᱱᱤᱨᱟᱹᱭ ᱞᱮᱠᱟ ᱡᱟᱦᱟᱸ ᱠᱟᱛᱷᱟ, ᱱᱚᱣᱟ ᱨᱮᱱᱟᱜ ᱡᱟᱦᱟᱸ ᱢᱮᱱᱮᱫ ᱛᱮᱫᱚ ᱵᱚᱱ ᱞᱟᱹᱭᱟ, ᱱᱚᱱᱫᱚ ᱢᱟᱱᱮ ᱪᱮᱫ ᱠᱟᱱᱟ? ᱢᱟᱱᱮ ᱱᱟᱯᱟᱭ ᱱᱤᱨᱟᱹᱭ, ᱦᱮᱸᱥᱮ, ᱱᱚᱣᱟ ᱨᱮᱱᱟᱜ ᱢᱮᱱᱮᱫ ᱫᱚ ᱠᱟᱱᱟ᱾ ᱱᱚᱣᱟ ᱚᱱᱚᱬᱦᱮ ᱡᱟᱦᱟᱸ ᱵᱚᱱ ᱯᱟᱲᱦᱟᱜ ᱠᱟᱱᱟ, ᱱᱟᱨᱟᱭᱚᱱ ᱥᱚᱨᱮᱱ ᱫᱟᱹᱲ ᱥᱩᱛᱟᱹᱢ ᱚᱞᱟᱜ ᱟᱥᱟᱲ ᱵᱤᱱᱛᱤ ᱚᱱᱚᱬᱦᱮ ᱯᱩᱛᱷᱤ ᱠᱷᱚᱱᱟᱜ ᱱᱚᱣᱟ ᱫᱚ 4 ᱱᱟᱢᱵᱟᱨ ᱥᱮ 5 ᱱᱟᱢᱵᱟᱨ ᱚᱱᱚᱬᱦᱮ ᱠᱟᱱ ᱛᱟᱵᱚᱱᱟ, ᱦᱮᱸᱥᱮ᱾ ᱱᱚᱰᱮ ᱱᱚᱱᱫᱚᱱ ᱱᱤᱨᱟᱹᱭ ᱚᱱᱚᱬᱦᱮ ᱛᱮᱦᱮᱧ ᱵᱚᱱ ᱯᱟᱲᱦᱟᱜᱼᱟ ᱟᱨ ᱵᱚᱱ ᱜᱟᱞᱚᱪᱟ᱾ ᱛᱚ ᱱᱚᱰᱮ ᱯᱳᱭᱞᱳ ᱵᱚᱱ ᱧᱮᱞ ᱞᱟᱹᱜᱤᱫ, ᱪᱚᱞᱚ ᱛᱚᱵᱮ ᱵᱚᱱ ᱚᱱᱚᱬᱦᱮ ᱡᱟᱦᱟᱸ ᱯᱟᱲᱦᱟᱣ ᱟᱠᱷᱲᱟ ᱛᱟᱵᱚᱱ ᱟᱵᱚᱣᱟᱜ, ᱚᱱᱟ ᱵᱚᱱ ᱮᱛᱚᱦᱚᱵ ᱞᱟᱹᱜᱤᱫ᱾ ᱨᱟᱹᱥᱠᱟᱹ ᱠᱮᱨᱟ ᱡᱚᱵᱚᱨ ᱡᱟᱹᱲᱤᱛᱮ, ᱦᱮᱸ, ᱵᱟᱱᱵᱟᱥᱤ ᱪᱤᱨᱤᱭᱟᱹ ᱥᱮᱱ, ᱠᱷᱮᱛ ᱠᱟᱹᱢᱤ ᱫᱷᱟᱹᱨᱛᱤ ᱮᱵᱷᱮᱱ, ᱩᱝᱠᱩᱨ ᱚᱢᱚᱱ ᱜᱟᱹᱪᱷᱤ ᱞᱮᱜᱮᱡ ᱞᱤᱠᱤᱨ᱾ ᱞᱤᱞ ᱥᱮᱨᱢᱟ ᱦᱤᱨᱤ ᱡᱚᱝ ᱡᱷᱤᱠᱤᱨ ᱵᱷᱤᱛᱤᱨ ᱵᱮᱛᱷᱤᱨ, ᱡᱷᱤᱠᱤᱨ ᱵᱮᱛᱷᱤᱨ᱾ ᱩᱱᱤ ᱚᱸᱰᱮ ᱥᱟᱱᱟᱢᱩᱱᱤ ᱨᱟᱹᱲ ᱞᱮᱨᱟᱜ ᱨᱩᱯ᱾ ᱜᱟᱹᱪᱷᱤ ᱛᱳᱫ ᱦᱤᱯᱤᱞᱟᱹᱣ, ᱚᱱᱛᱚᱨ ᱚᱢᱨᱤᱛ ᱢᱤᱞᱟᱹᱣ, ᱨᱩᱯ ᱨᱟᱹᱲ, ᱨᱟᱹᱲ ᱨᱩᱯ, ᱢᱤᱫ ᱪᱟᱵᱟ ᱢᱤᱯᱤᱞᱟᱹᱣ ᱚᱛ ᱥᱮᱨᱢᱟ ᱥᱟᱶ᱾ ᱥᱟᱨ ᱥᱚᱦᱟᱜᱤᱱᱤ ᱦᱟᱹᱠᱩ ᱥᱟᱱᱟᱢᱚᱢ ᱥᱟᱹᱠᱤ, ᱥᱤᱨᱡᱚᱱ ᱫᱩᱞᱟᱹᱲ ᱥᱚᱱᱟ ᱫᱩᱨᱟᱹᱝ ᱢᱩᱦᱩᱨᱛᱤ᱾ ᱨᱩᱯ ᱨᱟᱹᱲ ᱨᱟᱹᱲ ᱨᱩᱯ, ᱥᱨᱤᱥᱴᱤ ᱥᱟᱶᱥᱤᱨ, ᱥᱟᱶᱥᱤᱨ ᱟᱛᱮᱱ ᱢᱮ ᱥᱮᱯᱮᱨᱮᱧ ᱜᱮᱢᱮᱨ, ᱜᱮᱢᱮᱨ ᱢᱮ ᱵᱮᱥᱟᱵᱟᱫ ᱟᱨ ᱱᱤᱨᱟᱹᱞᱟ ᱨᱮ ᱱᱤᱨᱚᱞᱟ ᱨᱮᱞᱟ᱾ ᱟᱹᱥᱤᱱ ᱟᱣᱥᱟᱱ ᱟᱨ ᱟᱜᱷᱟᱲ ᱯᱷᱩᱨᱞᱟᱹᱭ ᱨᱟᱹᱥᱠᱟᱹ ᱠᱮᱫᱟ ᱵᱟᱱᱵᱟᱹᱥᱤ ᱱᱚᱱᱫᱚ ᱱᱤᱨᱟᱹᱭ᱾ ᱛᱚ ᱱᱚᱰᱮ ᱱᱚᱣᱟ ᱚᱱᱚᱬᱦᱮ ᱱᱚᱰᱮ ᱜᱮ ᱢᱩᱪᱟᱹᱫ ᱟᱠᱟᱱᱟ, ᱦᱮᱸ ᱥᱮ᱾ ᱤᱱᱟᱹ ᱯᱚᱨ ᱞᱟᱛᱟᱨ ᱨᱮᱵᱚᱱ ᱧᱮᱞ ᱫᱟᱲᱮᱭᱟᱜᱼᱟ ᱥᱟᱱ ᱟᱞᱟᱫᱟ ᱮᱴᱟᱜ ᱨᱮᱱᱟᱜ ᱚᱱᱚᱬᱦᱮ ᱠᱟᱱᱟ᱾ ᱛᱚ ᱱᱚᱣᱟ ᱚᱱᱚᱬᱦᱮ ᱱᱚᱰᱮ ᱜᱮ ᱢᱩᱪᱟᱹᱫ ᱟᱠᱟᱱᱟ ᱯᱟᱲᱦᱟᱣ ᱠᱟᱛᱮ ᱡᱟᱦᱟᱸ ᱵᱚᱱ ᱧᱮᱞ ᱠᱮᱫᱟ᱾ ᱛᱚ ᱱᱚᱰᱮ ᱫᱚ ᱡᱟᱦᱟᱸ ᱫᱚᱵᱚᱱ ᱧᱮᱞᱮᱫ ᱠᱟᱱᱟ ᱟᱥᱟᱲ ᱪᱟᱸᱫᱳ, ᱢᱮᱱᱫᱚ ᱟᱥᱟᱲ ᱤᱫᱤ ᱠᱟᱛᱮᱫ ᱜᱮ ᱱᱚᱣᱟ ᱚᱱᱚᱬᱦᱮ ᱡᱟᱦᱟᱸ ᱧᱩᱛᱩᱢ ᱠᱟᱱᱟ ᱟᱥᱟᱲ ᱵᱤᱱᱛᱤ, ᱚᱱᱟ ᱯᱩᱛᱷᱤ ᱨᱮᱱᱟᱜ ᱡᱟᱦᱟᱸ ᱢᱩᱞ ᱥᱟᱛᱟᱢ ᱠᱟᱱᱟ, ᱚᱱᱟ ᱤᱫᱤ ᱠᱟᱛᱮᱫ ᱜᱮ ᱯᱨᱚᱛᱛᱮᱠᱴᱤ ᱚᱱᱚᱬᱦᱮ ᱨᱮ ᱡᱮ ᱟᱥᱟᱲ ᱵᱤᱱᱛᱤ ᱥᱮ ᱟᱥᱟᱲ ᱪᱟᱸᱫᱳ ᱨᱮᱱᱟᱜ ᱡᱟᱦᱟᱸ ᱪᱤᱛᱟᱹᱨ ᱯᱚᱨᱤᱵᱮᱥ ᱥᱮ ᱥᱤᱨᱡᱚᱱᱟᱜ ᱡᱟᱦᱟᱸ ᱠᱟᱹᱢᱤ ᱠᱟᱨᱫᱷᱟᱹᱱᱤ ᱱᱚᱰᱮ ᱧᱮᱞ ᱧᱟᱢᱚᱜ ᱠᱟᱱᱟ, ᱚᱱᱟ ᱠᱚᱜᱮ ᱱᱚᱣᱟ ᱚᱱᱚᱬᱦᱮ ᱛᱟᱞᱟ ᱛᱮᱫᱚ ᱚᱱᱟ ᱪᱤᱛᱟᱹᱨ ᱠᱚᱜᱮᱭ ᱵᱚᱨᱱᱚᱱᱟ ᱟᱠᱟᱫᱟᱭ᱾ ᱦᱮᱸ ᱥᱮ? ᱯᱨᱚᱛᱤᱴᱤ ᱡᱟᱦᱟᱸ ᱱᱚᱣᱟ ᱚᱱᱚᱬᱦᱮ ᱯᱩᱛᱷᱤ ᱨᱮ ᱡᱚᱛᱚ ᱜᱩᱞᱳ ᱚᱱᱚᱬᱦᱮ ᱢᱮᱱᱟᱜ ᱟᱠᱟᱫ ᱛᱟᱭᱟ, ᱯᱨᱚᱛᱤᱴᱤ ᱚᱱᱚᱬᱦᱮ ᱨᱮᱜᱮ ᱡᱮ ᱟᱥᱟᱲ ᱨᱮᱱᱟᱜ ᱡᱟᱦᱟᱸ, ᱟᱥᱟᱲ ᱨᱤᱛᱩ ᱨᱮᱱᱟᱜ ᱡᱟᱦᱟᱸ ᱠᱟᱛᱷᱟ ᱠᱟᱱᱟ, ᱯᱨᱚᱛᱤᱴᱤ ᱚᱱᱚᱬᱦᱮ ᱨᱮᱜᱮ ᱱᱚᱣᱟ ᱫᱚᱭ ᱜᱟᱜ ᱜᱟᱵᱟᱱ ᱢᱮᱥᱟ ᱟᱠᱟᱫᱟᱭ᱾ ᱚᱱᱟ ᱥᱟᱶᱛᱮ ᱮᱵᱚᱝ ᱩᱱ ᱚᱠᱛᱚ ᱨᱮᱱᱟᱜ ᱡᱟᱦᱟᱸ ᱯᱨᱚᱠᱨᱤᱛᱤ ᱨᱮᱱᱟᱜ ᱠᱟᱹᱢᱤ ᱠᱟᱨᱫᱷᱟᱹᱱᱤ ᱥᱮ ᱡᱤᱵᱽ ᱡᱤᱭᱟᱹᱞᱤ ᱠᱚᱣᱟᱜ ᱡᱟᱦᱟᱸ ᱪᱤᱛᱟᱹᱨ, ᱥᱟᱱᱟᱢᱟᱜ ᱜᱮ ᱱᱚᱰᱮ ᱱᱚᱣᱟ ᱚᱱᱚᱬᱦᱮ ᱨᱮᱫᱚ ᱠᱤᱱᱛᱩᱭ ᱜᱟᱜ ᱢᱮᱥᱟ ᱟᱠᱟᱫ ᱠᱚᱣᱟ᱾ ᱦᱮᱸᱥᱮ? ᱛᱚ ᱡᱩᱫᱤ ᱚᱱᱟ ᱨᱮᱭᱟᱜ ᱡᱟᱦᱟᱸ ᱯᱳᱭᱞᱳ ᱛᱷᱟᱨ ᱥᱮᱱ ᱡᱩᱫᱤ ᱵᱚᱱ ᱜᱟᱞᱚᱪᱟ, ᱱᱚᱰᱮ ᱪᱮᱫ ᱮ ᱞᱟᱹᱭᱮᱫ ᱠᱟᱱᱟ ᱡᱮ, ᱨᱟᱹᱥᱠᱟᱹ ᱠᱮᱨᱟ ᱡᱚᱵᱚᱨ ᱡᱟᱹᱲᱤᱛᱮ ᱵᱟᱱᱵᱟᱹᱥᱤ ᱪᱤᱨᱭᱟᱹ ᱥᱮᱱ ᱠᱷᱮᱛ ᱠᱟᱹᱢᱤ ᱫᱷᱟᱹᱨᱛᱤ ᱮᱵᱷᱮᱱ᱾ ᱢᱮᱱᱫᱚ ᱱᱚᱣᱟ ᱡᱟᱦᱟᱸ ᱛᱷᱟᱨ ᱠᱟᱱᱟ, ᱱᱚᱰᱮ ᱞᱮᱠᱟᱛᱮ ᱟᱵᱚ ᱪᱮᱫ ᱵᱚᱱ ᱧᱮᱞ ᱫᱟᱲᱮᱭᱟᱜ ᱠᱟᱱᱟ? ᱨᱟᱹᱥᱠᱟᱹ ᱠᱮᱨᱟ, ᱨᱟᱹᱥᱠᱟᱹ ᱨᱮᱱᱟᱜ ᱡᱟᱦᱟᱸ ᱧᱮᱞ ᱫᱟ ᱟᱹᱱᱟᱹᱭᱠᱟᱹᱣ ᱥᱮ ᱚᱱᱩᱵᱷᱩᱛᱤ ᱠᱟᱱᱟ᱾ ᱦᱮᱸ, ᱡᱚᱵᱚᱨ ᱡᱟᱹᱲᱤ, ᱚᱱᱟ ᱫᱟᱜ ᱡᱟᱹᱲᱤ ᱛᱮᱜᱮ ᱠᱤᱱᱛᱩ ᱨᱟᱹᱥᱠᱟᱹ ᱨᱮᱱᱟᱜ ᱡᱟᱦᱟᱸ ᱨᱟᱹᱥᱠᱟᱹ ᱛᱮ, ᱚᱱᱟ ᱦᱚᱸ ᱠᱤᱱᱛᱩ ᱚᱱᱠᱟ ᱪᱤᱠᱟᱹ ᱨᱟᱹᱥᱠᱟᱹ ᱛᱮ ᱥᱟᱰᱮᱨᱚᱜ ᱠᱟᱱᱟ, ᱦᱮᱸ ᱥᱮ? ᱠᱤᱱᱛᱩ ᱚᱱᱟ ᱨᱟᱹᱥᱠᱟᱹ ᱠᱤᱱᱛᱩ ᱜᱚᱴᱟ ᱵᱟᱱᱵᱟᱹᱥᱤ ᱞᱮᱠᱟᱛᱮ ᱪᱷᱟᱯᱞᱟᱹ ᱟᱠᱟᱱᱟ ᱫᱟᱜ, ᱡᱮᱢᱚᱱ ᱟᱥᱟᱲ ᱡᱟᱹᱲᱤ ᱨᱮᱱᱟᱜ ᱫᱟᱜ ᱛᱮ ᱜᱚᱴᱟ ᱫᱷᱟᱹᱨᱛᱤ ᱪᱤᱠᱟᱹ ᱟᱠᱟᱱᱟ, ᱥᱟᱰᱮᱨ ᱟᱠᱟᱱᱟ᱾ ᱴᱷᱤᱠ ᱚᱱᱠᱟ ᱜᱮ ᱥᱟᱱᱟᱢ ᱠᱚᱣᱟᱜ, ᱡᱤᱵᱽ ᱡᱤᱭᱟᱹᱞᱤ, ᱪᱮᱬᱮ ᱡᱤᱭᱟᱹᱞᱤ ᱠᱚᱣᱟᱜ, ᱥᱟᱱᱟᱢ ᱠᱚᱣᱟᱜ ᱜᱮ, ᱫᱟᱨᱮ ᱱᱟᱹᱲᱤ ᱠᱚᱣᱟᱜ ᱢᱚᱱᱮ ᱦᱚᱸ ᱠᱤᱱᱛᱩ ᱪᱤᱠᱟᱹ ᱟᱠᱟᱱᱟ, ᱨᱟᱹᱥᱠᱟᱹ ᱛᱮ ᱪᱟᱯᱞᱟᱣ ᱟᱠᱟᱱᱟ᱾ ᱟᱠᱚᱣᱟᱜ ᱡᱟᱦᱟᱸ ᱢᱤᱫᱴᱟᱝ ᱮᱱᱮᱴ ᱮᱴᱠᱮᱴᱚᱬᱮ ᱠᱷᱚᱱ ᱟᱠᱚᱣᱟᱜ ᱡᱤᱭᱚᱱ ᱢᱮᱱ ᱥᱤᱛᱩᱝ ᱛᱮ, ᱫᱟᱜ ᱨᱮᱱᱟᱜ ᱚᱵᱷᱟᱵᱽ ᱡᱟᱦᱟᱸ ᱛᱟᱦᱮᱸ ᱠᱟᱱᱟ, ᱩᱱ ᱚᱠᱛᱚ ᱯᱨᱚᱠᱨᱤᱛᱤ ᱨᱮᱱ ᱥᱟᱱᱟᱢ ᱠᱚᱜᱮ ᱫᱟᱜ ᱠᱚ ᱠᱷᱚᱡᱚᱜ ᱠᱟᱱ ᱛᱟᱦᱮᱸ ᱠᱟᱱᱟ᱾ ᱛᱟᱨᱯᱚᱨᱮ ᱡᱩᱫᱤ ᱱᱚᱝᱠᱟᱱᱟᱜ ᱢᱤᱫᱴᱟᱝ ᱫᱟᱜ ᱡᱟᱹᱲᱤ ᱛᱮ ᱜᱚᱴᱟ ᱫᱷᱟᱹᱨᱛᱤ ᱪᱤᱠᱟᱹᱜᱼᱟ, ᱯᱮᱨᱮᱛᱚᱜᱼᱟ ᱠᱷᱮᱛ, ᱦᱮᱸ, ᱛᱚ ᱥᱟᱱᱟᱢ ᱠᱚᱜᱮ ᱠᱚ ᱨᱟᱹᱥᱠᱟᱹᱜᱼᱟ, ᱡᱤᱵᱽ ᱡᱤᱭᱟᱹᱞᱤ ᱥᱟᱶᱛᱮ ᱪᱮᱬᱮ ᱪᱩᱯᱲᱤ ᱥᱟᱱᱟᱢ ᱠᱚᱜᱮ ᱟᱨᱠᱤ, ᱦᱮᱸ, ᱫᱷᱟᱹᱨᱛᱤ ᱨᱮᱱ ᱡᱚᱛᱚ ᱜᱩᱞᱳ ᱡᱤᱵᱽ ᱡᱤᱭᱟᱹᱞᱤ ᱢᱮᱱᱟᱜ ᱟᱠᱟᱫ ᱠᱚᱣᱟ, ᱥᱟᱱᱟᱢ ᱠᱚᱜᱮ ᱠᱚ ᱨᱟᱹᱥᱠᱟᱹᱜᱼᱟ, ᱫᱟᱨᱮ ᱱᱟᱹᱲᱤ, ᱦᱮᱸ ᱥᱮ, ᱩᱱᱠᱩ ᱦᱚᱸ᱾ ᱛᱟᱦᱞᱮ ᱚᱱᱠᱟ ᱜᱮ ᱞᱟᱹᱭᱫᱟᱭ, "ᱵᱟᱱᱵᱟᱥᱤ ᱪᱤᱨᱤᱭᱟᱹ ᱥᱮᱱ, ᱛᱚ ᱠᱷᱮᱛ ᱠᱟᱹᱢᱤ ᱫᱷᱟᱹᱨᱛᱤ ᱮᱵᱷᱮᱱ᱾" ᱛᱚ ᱚᱱᱟ ᱯᱚᱨᱮ ᱜᱮ ᱡᱟᱦᱟᱸ ᱠᱤᱱᱛᱩ ᱢᱟᱹᱱᱢᱤ ᱠᱚᱣᱟᱜ ᱥᱮ ᱵᱤᱵᱷᱤᱱᱱᱚ ᱡᱤᱵᱽ ᱡᱤᱭᱟᱹᱞᱤ ᱠᱚᱣᱟᱜ ᱟᱠᱚᱣᱟᱜ ᱢᱤᱫᱴᱟᱝ ᱚᱠᱛᱚ ᱦᱩᱭᱩᱜᱼᱟ ᱡᱮ ᱱᱚᱣᱟ ᱠᱟᱹᱢᱤ ᱦᱟᱱᱟ ᱠᱟᱹᱢᱤ ᱨᱮ ᱡᱚᱯᱲᱟᱣ ᱠᱚ ᱛᱟᱦᱮᱱᱟ᱾ ᱠᱤᱱᱛᱩ ᱡᱚᱫᱤ ᱱᱚᱰᱮ ᱫᱚ ᱡᱟᱹᱥᱛᱤ ᱠᱟᱭ ᱛᱮᱫᱚ ᱢᱟᱹᱱᱢᱤ ᱠᱚᱣᱟᱜ ᱞᱟᱹᱭᱫᱟ ᱠᱷᱮᱛ ᱠᱟᱹᱢᱤ ᱫᱷᱟᱹᱨᱛᱤ ᱮᱵᱷᱮᱱ᱾ ᱛᱟᱨ ᱢᱟᱱᱮ ᱠᱷᱮᱛ ᱨᱮᱱᱟᱜ ᱡᱟᱦᱟᱸ ᱠᱟᱹᱢᱤ ᱠᱚ ᱟᱠᱚ ᱠᱚ ᱮᱛᱚᱦᱚᱵ ᱛᱟᱠᱚᱣᱟ, ᱚᱱᱟ ᱞᱮᱠᱟᱛᱮ ᱫᱷᱟᱹᱨᱛᱤ ᱮᱵᱷᱮᱱᱚᱜᱼᱟᱭ, ᱦᱮᱸ ᱥᱮ? ᱡᱮᱦᱮᱛᱩ ᱫᱷᱟᱹᱨᱛᱤ ᱨᱮᱜᱮ ᱥᱟᱱᱟᱢ ᱠᱤᱪᱷᱩ ᱦᱩᱭᱩᱜ ᱠᱟᱱᱟ, ᱛᱚ ᱚᱱᱟ ᱞᱮᱠᱟᱛᱮ ᱫᱷᱟᱹᱨᱛᱤ ᱮᱵᱷᱮᱱᱚᱜᱼᱟᱭ ᱩᱱ ᱚᱠᱛᱚ ᱡᱮ ᱚᱝᱠᱩᱨ ᱚᱢᱚᱱ, ᱜᱟᱹᱪᱷᱤ ᱞᱮᱜᱮᱢ ᱞᱮᱠᱮᱨ, ᱞᱤᱞ ᱥᱮᱨᱢᱟ ᱦᱤᱨᱤ ᱡᱚᱝ ᱡᱷᱤᱠᱤᱨ ᱵᱮᱛᱷᱤᱨ᱾ ᱛᱚ ᱚᱝᱠᱩᱨ ᱚᱢᱚᱱ ᱢᱮᱱᱫᱚ ᱡᱟᱦᱟᱸ ᱫᱚ ᱛᱚᱞᱟ ᱠᱚ ᱮᱨ ᱠᱟᱫᱟ, ᱚᱱᱟ ᱠᱚ ᱪᱤᱠᱟᱹ ᱚᱢᱚᱱ ᱟᱠᱟᱱᱟ ᱮᱵᱚᱝ ᱫᱟᱜ ᱡᱟᱹᱲᱤ ᱨᱮᱱᱟᱜ ᱚᱵᱷᱟᱵᱽ ᱛᱟᱦᱮᱸ ᱠᱟᱱᱟ, ᱛᱚ ᱫᱟᱜ ᱡᱟᱹᱲᱤ ᱥᱟᱶᱛᱮ ᱚᱱᱟ ᱠᱤᱱᱛᱩ ᱪᱤᱠᱟᱹ ᱟᱨᱦᱚᱸ ᱦᱟᱹᱨᱭᱟᱹᱲ ᱜᱮ ᱨᱟᱠᱟᱵᱼᱟ, ᱞᱤᱠᱤᱨ ᱞᱤᱠᱤᱨ ᱦᱚᱭ ᱛᱮ ᱦᱤᱞᱟᱹᱜᱼᱟ, ᱦᱮᱸ ᱥᱮ, ᱞᱤᱞ ᱥᱮᱨᱢᱟ ᱪᱤᱠᱟᱹ ᱜᱮᱴᱮ ᱥᱳᱵᱷᱟ ᱞᱮᱠᱟ ᱱᱚᱝᱠᱟᱱ ᱢᱤᱫᱴᱟᱝ ᱪᱤᱛᱟᱹᱨ, ᱡᱟᱦᱟᱸ ᱫᱚ ᱠᱤᱱᱛᱩ ᱡᱷᱤᱠᱤᱨ ᱵᱮᱛᱷᱤᱨ ᱢᱮᱱᱫᱚ ᱚᱱᱟ ᱫᱚ ᱚᱠᱚᱭ ᱦᱚᱸ ᱩᱱ ᱚᱠᱛᱚ ᱨᱮᱫᱚ ᱥᱟᱱᱟᱢᱟᱜ ᱵᱤᱵᱷᱤᱱᱱᱚ ᱠᱟᱹᱢᱤ ᱨᱮ, ᱪᱟᱹᱥᱤ ᱡᱮᱢᱚᱱ ᱪᱟᱥ ᱠᱟᱹᱢᱤ ᱨᱮ, ᱚᱱᱠᱟ ᱜᱮ ᱮᱴᱟᱜ ᱡᱤᱵᱽ ᱡᱤᱭᱟᱹᱞᱤ ᱠᱚᱦᱚᱸ ᱟᱠᱚᱣᱟᱜ ᱠᱟᱹᱢᱤ ᱨᱮ ᱪᱤᱠᱟᱹ ᱟᱠᱟᱱᱟ ᱠᱚ, ᱛᱷᱤᱨ ᱫᱚ ᱵᱟᱹᱱᱩᱜ ᱟᱠᱟᱫ ᱠᱚᱣᱟ᱾ ᱚᱱᱟᱛᱮ ᱡᱷᱤᱠᱤᱨ ᱵᱮᱛᱷᱤᱨ ᱢᱟᱱᱮ ᱡᱷᱚᱛᱚ ᱜᱮ ᱠᱤᱱᱛᱩ ᱚᱱᱠᱟᱱᱟᱜ ᱠᱟᱹᱢᱤ ᱨᱮ ᱡᱚᱯᱲᱟᱣ ᱢᱮᱱᱟᱜ ᱟᱠᱟᱫ ᱠᱚᱣᱟ, ᱦᱮᱸ ᱥᱮ᱾ ᱚᱱᱟ ᱞᱮᱠᱟᱛᱮ ᱱᱚᱰᱮ ᱱᱚᱣᱟ ᱨᱮᱱᱟᱜ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱮ ᱱᱚᱣᱟ ᱠᱚᱜᱮ, ᱱᱚᱣᱟ ᱫᱚ ᱚᱱᱚᱬᱦᱮ ᱛᱟᱞᱟᱛᱮ ᱪᱤᱠᱟᱹ ᱥᱚᱫᱚᱨᱮᱫ ᱠᱟᱱᱟᱭ ᱚᱱᱚᱬᱦᱤᱭᱟᱹ, ᱦᱮᱸ ᱥᱮ᱾ ᱚᱱᱚᱬᱦᱤᱭᱟᱹ ᱚᱱᱟ ᱛᱟᱞᱟᱛᱮ ᱥᱚᱫᱚᱨᱮᱫ ᱠᱟᱱᱟ ᱚᱱᱟ ᱠᱚ ᱠᱟᱛᱷᱟ ᱠᱚᱜᱮ, ᱡᱟᱦᱟᱸ ᱫᱚ ᱱᱚᱰᱮ ᱵᱟᱰᱟᱭ ᱧᱟᱢᱚᱜ ᱠᱟᱱᱟ ᱚᱱᱚᱬᱦᱮ ᱛᱟᱞᱟᱛᱮ᱾ ᱛᱚ ᱛᱟᱨᱯᱚᱨᱮ ᱞᱟᱹᱭᱫᱟᱭ ᱡᱮ ᱩᱱᱤ ᱚᱸᱰᱮ ᱥᱟᱱᱟᱢᱩᱱᱤ, ᱦᱮᱸ, ᱥᱚᱱᱟᱢᱩᱱᱤ ᱨᱟᱹᱲ ᱞᱮᱨᱟ ᱨᱩᱯ, ᱜᱟᱹᱪᱷᱤ ᱛᱳᱫ ᱦᱤᱯᱤᱞᱟᱹᱣ, ᱚᱱᱛᱚᱨ ᱚᱢᱨᱤᱛ ᱢᱤᱞᱟᱹᱣ, ᱨᱩᱯ ᱨᱟᱹᱲ ᱨᱩᱯ, ᱨᱟᱹᱲ ᱨᱩᱯ, ᱦᱮᱸᱥᱮ᱾ ᱢᱟᱱᱮ ᱚᱸᱰᱮ ᱡᱟᱦᱟᱸ ᱢᱤᱫᱴᱟᱝ ᱥᱚᱱᱟᱢᱩᱱᱤ ᱫᱚ ᱱᱚᱰᱮ ᱚᱱᱚᱬᱦᱤᱭᱟᱹ ᱢᱚᱱᱮᱨᱮ ᱱᱚᱝᱠᱟ ᱢᱤᱫᱴᱟᱝ, ᱡᱟᱦᱟᱸ ᱫᱚᱭ ᱠᱚᱞᱯᱚᱱᱟ ᱟᱠᱟᱫᱮᱭᱟ ᱥᱚᱱᱟᱢᱩᱱᱤ ᱢᱮᱱᱛᱮ, ᱦᱮᱸ, ᱩᱱᱤᱭᱟᱜ ᱡᱟᱦᱟᱸ ᱨᱚᱲ ᱞᱟᱸᱫᱟ ᱟᱨ ᱨᱩᱯ ᱱᱚᱰᱮ ᱢᱩᱪᱷᱟᱹᱱ, ᱦᱮᱸ, ᱜᱟᱹᱪᱷᱤ ᱛᱳᱫ ᱦᱤᱯᱤᱞᱟᱹᱣ, ᱚᱱᱛᱚᱨ ᱚᱢᱨᱤᱛ ᱢᱤᱞᱟᱹᱣ, ᱨᱩᱯ ᱨᱟᱹᱲ ᱨᱟᱹᱲ ᱨᱩᱯ᱾ ᱩᱱᱤᱭᱟᱜ ᱡᱟᱦᱟᱸ ᱨᱚᱲ ᱨᱮᱱᱟᱜ ᱡᱟᱦᱟᱸ ᱨᱟᱹᱲ ᱠᱟᱱ ᱛᱟᱭᱟ, ᱦᱮᱸ, ᱨᱟᱦᱟ ᱠᱟᱱ ᱛᱟᱭᱟ, ᱟᱨ ᱩᱱᱤᱭᱟᱜ ᱚᱱᱠᱟᱜᱮ ᱚᱱᱟ ᱨᱩᱯ ᱦᱚᱸ ᱢᱮᱱᱫᱚ ᱟᱭᱟᱜ ᱚᱱᱛᱚᱨ, ᱱᱚᱣᱟ ᱠᱚᱫᱚ ᱚᱱᱚᱬᱦᱤᱭᱟᱹ ᱪᱤᱠᱟᱹᱭᱮᱫᱟᱭ ᱡᱮ ᱚᱱᱛᱚᱨ ᱵᱷᱤᱛᱤᱨ ᱨᱮ ᱩᱱᱤ ᱫᱚᱭ ᱠᱚᱞᱯᱚᱱᱟᱭ ᱠᱟᱱᱟ ᱥᱮ ᱛᱷᱟᱯᱚᱱ ᱟᱠᱟᱫᱮᱭᱟᱭ ᱡᱮ ᱥᱳᱱᱟᱢᱩᱱᱤ ᱢᱮᱱᱛᱮ ᱱᱚᱰᱮ ᱡᱟᱦᱟᱸ ᱢᱤᱫᱴᱟᱝ ᱛᱤᱨᱞᱟᱹᱣᱟᱜ ᱠᱟᱛᱷᱟ ᱞᱟᱹᱭᱮᱫ ᱠᱟᱱᱟᱭ, ᱦᱮᱸ ᱥᱮ ᱵᱩᱡᱷᱟᱹᱣ ᱦᱚᱪᱚᱭᱮᱫᱟᱭ ᱱᱚᱣᱟ ᱛᱷᱟᱨ ᱛᱟᱞᱟᱛᱮ᱾ ᱛᱚ ᱚᱱᱟ ᱠᱟᱛᱷᱟ ᱜᱮ ᱱᱚᱰᱮ ᱚᱱᱚᱬᱦᱤᱭᱟᱹᱭ ᱢᱮᱱᱮᱫ ᱠᱟᱱᱟ ᱡᱮ ᱩᱱᱤ ᱚᱸᱰᱮ ᱥᱳᱱᱟᱢᱩᱱᱤ ᱨᱟᱹᱲ ᱞᱮᱨᱟ ᱨᱩᱯ ᱜᱟᱹᱪᱷᱤ ᱛᱳᱫ ᱦᱤᱯᱤᱞᱟᱹᱣ ᱚᱱᱛᱚᱨ ᱚᱢᱨᱤᱛ ᱢᱤᱞᱟᱹᱣ ᱨᱩᱯ ᱨᱟᱹᱲ ᱨᱟᱹᱲ ᱨᱩᱯ᱾ ᱢᱮᱱᱫᱚ ᱟᱵᱚ ᱵᱚᱱ ᱧᱮᱞ ᱟᱠᱟᱫᱟ ᱡᱮ ᱟᱵᱚᱣᱟᱜ ᱡᱟᱦᱟᱸ ᱦᱮᱲᱦᱮᱫ ᱥᱮᱨᱮᱧ ᱥᱮ ᱦᱳᱲᱳ ᱨᱚᱦᱚᱭ ᱥᱮᱨᱮᱧ ᱡᱟᱦᱟᱸ ᱢᱮᱱᱟᱜ ᱟᱠᱟᱫᱟ, ᱴᱷᱤᱠ ᱚᱱᱮ ᱚᱱᱠᱟᱱ ᱜᱮ ᱢᱤᱫᱴᱟᱝ ᱛᱤᱨᱞᱟᱹᱣᱟᱜ ᱚᱱᱛᱚᱨ ᱪᱤᱠᱟᱹᱭᱮᱫᱟᱭ ᱡᱮ ᱩᱱᱤ ᱚᱱᱟ ᱦᱮᱲᱦᱮᱫ ᱥᱮ ᱨᱚᱦᱚᱭ, ᱢᱟᱱᱮ ᱛᱚᱞᱟ ᱛᱩᱫ ᱚᱠᱛᱚ ᱡᱮ ᱚᱱᱠᱟᱱᱟᱜ ᱚᱱᱟ ᱨᱟᱦᱟᱛᱮ ᱠᱤᱱᱛᱩ ᱟᱭᱟᱜ ᱢᱚᱱᱮ ᱨᱮᱱᱟᱜ ᱡᱟᱦᱟᱸ ᱠᱟᱛᱷᱟ ᱜᱩᱨᱞᱟᱹᱣ ᱨᱟᱠᱟᱵ ᱠᱟᱱᱟ ᱥᱮ ᱚᱱᱟ ᱩᱱᱤ ᱚᱬᱦᱮᱭᱮᱫᱟᱭ, ᱛᱚ ᱚᱱᱟ ᱞᱮᱠᱟᱛᱮ ᱱᱚᱰᱮ ᱚᱱᱚᱬᱦᱤᱭᱟᱹᱣᱟᱜ ᱢᱚᱱᱮᱨᱮ ᱠᱤᱱᱛᱩ ᱩᱱᱤ ᱡᱟᱦᱟᱸᱭ ᱥᱮᱨᱮᱧᱮᱫ ᱠᱟᱱᱟ, ᱛᱚ ᱚᱱᱟ ᱚᱱᱚᱬᱦᱤᱭᱟᱹᱣᱟᱜ ᱚᱱᱛᱚᱨ ᱨᱮ ᱠᱤᱱᱛᱩ ᱪᱤᱠᱟᱹ ᱠᱟᱱᱟ, ᱜᱟᱛᱷᱟᱣ ᱠᱟᱱᱟ ᱛᱮ, ᱦᱮᱸ ᱥᱮ? ᱢᱟᱱᱮ ᱩᱱᱤᱭᱟᱜ ᱥᱮᱨᱮᱧ ᱨᱮ, ᱚᱱᱟ ᱞᱮᱠᱟᱛᱮ ᱱᱚᱰᱮ ᱞᱟᱹᱭᱫᱟᱭ ᱨᱩᱯ ᱨᱟᱹᱲ ᱟᱨ ᱨᱟᱹᱲ ᱨᱩᱯ, ᱦᱮᱸ? ᱛᱚ ᱩᱱᱤ ᱚᱸᱰᱮ ᱵᱚᱨᱱᱚᱱᱟᱭ ᱠᱟᱱᱟᱭ, ᱩᱱᱤ ᱡᱟᱦᱟᱸ ᱥᱳᱱᱟᱢᱩᱱᱤ ᱢᱮᱱᱛᱮ ᱟᱭᱟᱜ ᱚᱱᱛᱚᱨ ᱨᱮ ᱛᱷᱟᱯᱚᱱ ᱟᱠᱟᱫᱮᱭᱟᱭ ᱢᱤᱫᱴᱟᱝ ᱛᱤᱨᱞᱟᱹ ᱨᱩᱯ, ᱚᱱᱟᱜᱮ ᱱᱚᱰᱮ ᱞᱟᱹᱭ ᱦᱚᱪᱚᱭᱮᱫ ᱠᱟᱱᱟᱭ᱾ ᱢᱤᱫ ᱪᱟᱵᱟ ᱢᱤᱯᱤᱞᱟᱹᱣ ᱟᱹᱫ ᱥᱮᱨᱢᱟ ᱥᱟᱶ ᱥᱟᱨ ᱥᱟᱦᱟᱝ ᱜᱤᱱᱤ ᱦᱟᱹᱠᱩ ᱥᱟᱱᱟᱢᱚᱢ ᱥᱟᱹᱠᱷᱤ᱾ ᱥᱤᱨᱡᱚᱱ ᱫᱩᱞᱟᱹᱲ ᱥᱚᱱᱟ ᱫᱩᱨᱟᱹᱝ ᱢᱩᱨᱩᱛᱤ ᱨᱩᱯ ᱨᱟᱹᱲ ᱨᱟᱹᱲ ᱨᱩᱯ ᱥᱨᱤᱥᱴᱤ ᱥᱟᱣᱟᱨ ᱥᱤᱨ᱾ ᱡᱤᱭᱚᱱᱮᱠᱟ ᱥᱚᱢᱯᱚᱫ ᱢᱤᱫ, ᱢᱮᱱᱫᱚ ᱢᱤᱫ ᱪᱟᱵᱟ ᱢᱤᱫ ᱢᱤᱯᱤᱞᱟᱹᱣ ᱟᱹᱫ ᱥᱮᱨᱢᱟ ᱥᱟᱶ᱾ ᱢᱮᱱᱫᱚ ᱡᱩᱫᱤ ᱟᱵᱚ ᱡᱟᱦᱟᱸ ᱥᱮᱨᱢᱟ ᱨᱮᱱᱟᱜ ᱡᱟᱦᱟᱸ ᱵᱚᱱ ᱞᱟᱹᱭᱮᱫ ᱠᱟᱱᱟ ᱢᱤᱫ ᱪᱟᱵᱟ, ᱢᱮᱱᱫᱚ ᱢᱤᱫᱴᱟᱝ ᱯᱚᱨ ᱢᱤᱫᱴᱟᱝ ᱡᱟᱦᱟᱸ ᱦᱤᱡᱩᱜᱼᱟ ᱫᱷᱟᱹᱨᱛᱤ ᱨᱮ, ᱢᱟᱱᱮ ᱯᱨᱚᱠᱨᱤᱛᱤ ᱨᱮᱱᱟᱜ ᱡᱟᱦᱟᱸ ᱥᱨᱤᱥᱴᱤ ᱥᱮ ᱱᱤᱭᱚᱢ ᱞᱮᱠᱟᱛᱮ, ᱡᱮ ᱥᱤᱛᱩᱝ ᱯᱚᱨᱮ ᱡᱟᱦᱟᱸ ᱟᱥᱟᱲ ᱥᱟᱱ ᱢᱮᱱᱟᱜ ᱠᱟᱫᱟ, ᱦᱮᱸ, ᱛᱟᱨᱯᱚᱨᱮ ᱱᱚᱣᱟ ᱦᱩᱲᱩ ᱨᱚᱦᱚᱭ ᱫᱤᱱ ᱯᱚᱨᱮ ᱡᱟᱦᱟᱸ ᱫᱚ ᱦᱤᱡᱩᱜ ᱠᱟᱱᱟ ᱨᱮᱭᱟᱲ ᱨᱤᱛᱩ, ᱚᱱᱠᱟᱜᱮ ᱟᱨᱚ ᱡᱟᱦᱟᱸ ᱫᱚ ᱨᱤᱛᱩ ᱢᱮᱱᱟᱜ ᱟᱠᱟᱫᱟ, ᱦᱮᱸ, ᱯᱨᱚᱛᱤᱴᱤ ᱨᱤᱛᱩ ᱨᱮ ᱵᱟᱨᱭᱟ ᱠᱟᱛᱮ ᱪᱟᱸᱫᱳ ᱢᱮᱱᱟᱜ ᱟᱠᱟᱫᱟ, ᱦᱮᱸ, ᱥᱮ ᱯᱮᱭᱟ ᱠᱟᱛᱮ᱾ ᱛᱚ ᱱᱚᱝᱠᱟ ᱞᱮᱠᱟᱛᱮ ᱢᱤᱫᱴᱟᱝ ᱢᱤᱫᱴᱟᱝ ᱚᱱᱟ ᱥᱚᱢᱚᱭ ᱦᱤᱡᱩᱜᱼᱟ, ᱟᱨ ᱞᱟᱹᱭᱫᱟ ᱚᱱᱟ ᱥᱟᱶᱛᱮ ᱢᱤᱞᱟᱹᱣ ᱪᱟᱞᱟᱜᱼᱟ, ᱟᱨ ᱚᱱᱟ ᱞᱮᱠᱟᱛᱮ ᱞᱟᱹᱭᱫᱟ ᱢᱤᱯᱤᱞᱟᱹᱣ ᱚᱛ ᱟᱹᱫ ᱥᱮᱨᱢᱟ ᱥᱟᱶ᱾ ᱢᱮᱱᱫᱚ ᱡᱟᱦᱟᱸ ᱥᱮᱨᱢᱟ ᱮᱵᱚᱝ ᱥᱮᱨᱢᱟ ᱥᱟᱶᱛᱮ ᱚᱛ ᱨᱮᱱᱟᱜ ᱡᱟᱦᱟᱸ ᱯᱷᱟᱨᱟᱠ, ᱚᱱᱟ ᱫᱚ ᱠᱤᱱᱛᱩ ᱯᱨᱚᱠᱨᱤᱛᱤ ᱨᱮᱱᱟᱜ ᱱᱤᱭᱚᱢ ᱞᱮᱠᱟᱛᱮ ᱚᱱᱟ ᱠᱚᱫᱚ ᱪᱤᱠᱟᱹᱜᱼᱟᱭ, ᱢᱤᱞᱟᱹᱣ ᱤᱫᱤᱭᱟ ᱮᱵᱚᱝ ᱚᱱᱠᱟ ᱞᱮᱠᱟᱛᱮ ᱢᱟᱱᱣᱟ ᱡᱤᱭᱚᱱ ᱮᱵᱚᱝ ᱡᱤᱵᱽᱼᱡᱤᱭᱟᱹᱞᱤ ᱡᱤᱭᱚᱱ ᱠᱤᱱᱛᱩ ᱠᱷᱮᱢᱟᱣ ᱪᱟᱞᱟᱜ ᱠᱟᱱᱟ᱾ ᱥᱟᱨ ᱥᱟᱦᱟᱝ ᱜᱤᱱᱤ ᱦᱟᱹᱠᱩ ᱥᱟᱱᱟᱢ ᱥᱟᱹᱠᱤ, ᱛᱚ ᱱᱚᱣᱟ ᱨᱮᱱ ᱮᱴᱟᱜ ᱡᱤᱵᱽᱼᱡᱤᱭᱟᱹᱞᱤ ᱦᱚᱸ ᱠᱤᱱᱛᱩ ᱪᱤᱠᱟᱹ ᱢᱮᱱᱟᱜ ᱟᱠᱟᱫ ᱠᱚᱣᱟ, ᱱᱚᱣᱟ ᱡᱟᱦᱟᱸ ᱥᱟᱨ ᱥᱟᱦᱟᱝᱜᱤ, ᱛᱚ ᱦᱟᱹᱠᱩ ᱥᱟᱱᱟᱢ ᱠᱚ ᱠᱤᱱᱛᱩ ᱱᱚᱣᱟ ᱨᱮᱱᱟᱜ ᱥᱟᱹᱠᱷᱤ ᱠᱮ ᱢᱮᱱᱛᱮ ᱠᱚ ᱛᱟᱦᱮᱱ ᱠᱟᱱᱟ, ᱦᱮᱸ ᱥᱮ᱾ ᱥᱤᱨᱡᱚᱱ ᱫᱩᱞᱟᱹᱲ, ᱥᱚᱱᱟ ᱫᱩᱨᱟᱹᱝ, ᱢᱩᱨᱩᱛᱤ, ᱦᱮᱸ, ᱨᱩᱯ ᱨᱟᱹᱲ, ᱨᱟᱹᱲ ᱨᱩᱯ, ᱥᱨᱤᱥᱴᱤ ᱥᱟᱶᱟᱨ, ᱡᱤᱭᱚᱱ ᱮᱠᱟ ᱥᱚᱢᱯᱚᱫ ᱢᱤᱫ᱾ ᱱᱚᱜᱼᱚᱭ ᱡᱮ ᱢᱤᱫᱴᱟᱝ ᱥᱤᱨᱡᱚᱱᱤᱭᱟᱹ ᱡᱟᱦᱟᱸ ᱥᱚᱢᱯᱚᱫ ᱥᱮ ᱥᱨᱤᱥᱴᱤ ᱟᱠᱟᱫᱟᱭ, ᱚᱱᱟ ᱡᱤᱭᱟᱹᱲ ᱫᱚᱦᱚ ᱜᱮ, ᱦᱮᱸ, ᱮᱱᱮᱡ ᱥᱮᱨᱮᱧ ᱛᱟᱞᱟᱛᱮ ᱥᱟᱱᱟᱢᱟᱜ ᱜᱮ ᱱᱟᱭᱛᱮ ᱱᱟᱯᱟᱭ ᱛᱮ ᱫᱚᱦᱚ ᱨᱮᱱᱟᱜ ᱮ ᱠᱩᱨᱩᱢᱩᱴᱩᱭᱮᱫ ᱠᱟᱱᱟ᱾ ᱵᱤᱵᱷᱤᱱᱱᱚ ᱚᱠᱛᱚ ᱨᱮ ᱡᱟᱦᱟᱸ ᱫᱚᱨᱠᱟᱨ ᱚᱱᱟ ᱜᱮ ᱦᱩᱭᱩᱜ ᱠᱟᱱᱟ, ᱟᱨ ᱚᱱᱟ ᱞᱮᱠᱟ ᱛᱮᱜᱮ ᱚᱱᱟ ᱥᱟᱱᱟᱢᱟᱜ ᱜᱮ ᱠᱤᱱᱛᱩ ᱱᱚᱣᱟ ᱫᱷᱟᱹᱨᱛᱤ ᱨᱮ, ᱦᱮᱸ, ᱠᱤᱱᱛᱩ ᱡᱤᱭᱟᱹᱲ ᱛᱟᱦᱮᱱ ᱠᱟᱱᱟ ᱥᱮ ᱡᱮᱣᱮᱫ ᱛᱟᱦᱮᱱ ᱠᱟᱱᱟ, ᱦᱮᱸ ᱥᱮ᱾ ᱚᱱᱟ ᱫᱚ ᱠᱤᱱᱛᱩ ᱡᱤᱭᱚᱱᱤᱠᱟ ᱥᱚᱢᱯᱚᱫ ᱢᱤᱫ, ᱦᱮᱸ, ᱱᱚᱣᱟ ᱫᱚ ᱢᱤᱫ ᱛᱟᱦᱮᱱ ᱜᱮᱭᱟ, ᱛᱟᱦᱮᱸ ᱪᱟᱞᱟᱜᱼᱟ᱾ ᱱᱚᱣᱟ ᱫᱚ ᱥᱤᱨᱡᱚᱱᱤᱭᱟᱹᱣᱟᱜ ᱥᱨᱤᱥᱴᱤ ᱮᱵᱚᱝ ᱚᱱᱠᱟᱱᱟᱜ ᱠᱟᱛᱷᱟ ᱜᱮ ᱱᱚᱰᱮ ᱚᱱᱚᱬᱦᱤᱭᱟᱹ ᱱᱚᱣᱟ ᱛᱷᱟᱨ ᱛᱟᱞᱟᱛᱮᱭ ᱵᱟᱰᱟᱭ ᱦᱚᱪᱚᱭᱮᱫ ᱵᱚᱱᱟ᱾ ᱤᱱᱟᱹ ᱯᱚᱨᱮ ᱡᱩᱫᱤ ᱵᱚᱱ ᱧᱮᱞᱟ, ᱛᱟᱨᱯᱚᱨᱮ ᱞᱟᱹᱭᱫᱟ, ᱟᱛᱮᱱ ᱢᱮ ᱥᱮᱯᱮᱨᱮᱧ, ᱜᱮᱢᱮᱨ ᱢᱮ ᱵᱮᱥᱟᱵᱟᱫ, ᱦᱮᱸ, ᱱᱤᱨᱟᱹᱭ ᱨᱮ, ᱱᱤᱨᱟᱹᱞᱟ ᱨᱮ, ᱱᱤᱨᱚᱞᱟ ᱨᱮᱞᱟ, ᱟᱥᱤᱱ ᱟᱣᱥᱤᱱ ᱟᱨ ᱟᱜᱷᱟᱨ ᱯᱷᱩᱨᱩᱞᱟᱹᱭ᱾ ᱨᱟᱹᱥᱠᱟᱹ ᱠᱮᱨᱟ ᱵᱟᱱᱵᱟᱥᱤ ᱱᱚᱱᱫᱚ ᱱᱤᱨᱟᱹᱭ᱾ ᱛᱚ ᱱᱚᱰᱮ ᱱᱚᱣᱟ ᱚᱱᱚᱬᱦᱮ ᱛᱟᱞᱟᱛᱮ ᱱᱚᱣᱟ ᱠᱟᱛᱷᱟ ᱟᱨᱦᱚᱸᱭ ᱞᱟᱹᱭ ᱮᱫᱟ ᱡᱮ, ᱟᱛᱮᱱ ᱢᱮ ᱥᱮᱯᱮᱨᱮᱧ, ᱢᱮᱱᱫᱚ ᱱᱚᱣᱟ ᱡᱟᱦᱟᱸ ᱩᱱ ᱚᱠᱛᱚ ᱨᱮᱱᱟᱜ ᱡᱟᱦᱟᱸ ᱯᱨᱚᱠᱨᱤᱛᱤ ᱫᱟᱜ ᱟᱹᱛᱩ ᱨᱮᱱᱟᱜ ᱡᱟᱦᱟᱸ ᱥᱮᱨᱮᱧ ᱥᱟᱰᱮ ᱠᱚ, ᱪᱮᱬᱮ ᱪᱤᱯᱨᱩᱫ ᱨᱮᱭᱟᱜ ᱩᱱ ᱚᱠᱛᱚ ᱚᱠᱟ ᱞᱮᱠᱟ ᱠᱚ ᱥᱮᱨᱮᱧᱮᱫ ᱠᱟᱱᱟ, ᱢᱟᱨᱟᱜ ᱠᱚ ᱥᱮ ᱟᱞᱟᱫᱟ ᱟᱞᱟᱫᱟ ᱡᱟᱦᱟᱸ ᱡᱤᱵᱽᱼᱡᱤᱭᱟᱹᱞᱤ ᱢᱮᱱᱟᱜ ᱟᱠᱟᱫ ᱠᱚᱣᱟ, ᱩᱱ ᱚᱠᱛᱚ ᱨᱮᱱᱟᱜ ᱟᱠᱚᱣᱟᱜ ᱢᱤᱫᱴᱟᱝ ᱱᱟᱣᱟ ᱡᱤᱭᱚᱱ ᱨᱮ ᱢᱤᱫᱴᱟᱝ ᱱᱚᱝᱠᱟᱱ ᱚᱠᱛᱚ ᱦᱤᱡᱩᱜᱼᱟ, ᱡᱟᱦᱟᱸ ᱫᱚ ᱢᱟᱨᱟᱜ ᱪᱮᱬᱮ ᱡᱩᱫᱤ ᱵᱚᱱ ᱧᱮᱞ ᱠᱚᱣᱟ, ᱩᱱᱠᱩ ᱩᱱ ᱚᱠᱛᱚ ᱡᱚᱠᱷᱚᱱ ᱟᱥᱟᱲ ᱥᱟᱱ ᱪᱤᱠᱟᱹᱭᱟᱠᱚ ᱡᱮ ᱟᱠᱚᱣᱟᱜ ᱢᱤᱫᱴᱟᱝ ᱫᱩᱞᱟᱹᱲ ᱟᱠᱚᱨᱮᱱ ᱜᱟᱛᱮ ᱠᱚ ᱥᱟᱶᱛᱮ ᱡᱩᱨᱤᱯᱟᱹᱨᱤ ᱞᱮᱠᱟ ᱢᱤᱞᱚᱱᱚᱜᱼᱟ ᱠᱚ ᱟᱨ ᱨᱟᱜ ᱟᱠᱚ᱾ ᱟᱨ ᱚᱱᱟ ᱚᱠᱛᱚ ᱨᱮᱜᱮ ᱡᱟᱦᱟᱸ ᱡᱷᱤᱯᱤᱨ ᱡᱷᱤᱯᱤᱨ ᱫᱟᱜ ᱞᱮᱠᱟᱛᱮ ᱢᱤᱫᱴᱟᱝ ᱵᱤᱵᱷᱤᱱᱱᱚ ᱵᱳᱭᱥᱤᱥᱴᱚ ᱱᱚᱝᱠᱟ ᱜᱮ ᱞᱟᱹᱭ ᱫᱟᱭ, ᱟᱛᱮᱱ ᱢᱮ ᱥᱮᱯᱮᱨᱮᱧ, ᱜᱮᱢᱮᱨ ᱢᱮ ᱵᱮᱥᱟᱵᱟᱫ᱾ ᱛᱚ ᱚᱱᱠᱟᱱᱟᱜ, ᱦᱮᱸ ᱥᱮ, ᱱᱤᱨᱟᱹᱞᱟ ᱨᱮ, ᱱᱤᱨᱚᱞᱟ ᱨᱮᱞᱟ, ᱟᱥᱤᱱ ᱟᱣᱥᱟᱱ ᱟᱨ ᱟᱜᱷᱟᱲ ᱯᱷᱩᱨᱩᱞᱟᱹᱭ᱾ ᱨᱟᱹᱥᱠᱟᱹ ᱠᱮᱨᱟ ᱵᱟᱱᱵᱟᱥᱤ ᱱᱚᱱᱫᱚ ᱱᱤᱨᱟᱹᱭ᱾ ᱱᱚᱝᱠᱟᱱᱟᱜ ᱢᱤᱫᱴᱟᱝ ᱡᱟᱦᱟᱸ ᱯᱨᱚᱠᱨᱤᱛᱤ ᱱᱟᱭᱛᱮ ᱱᱟᱯᱟᱭ ᱛᱮ ᱱᱚᱣᱟ ᱥᱤᱨᱡᱚᱱ, ᱥᱨᱤᱥᱴᱤ, ᱦᱮᱸ, ᱡᱤᱭᱟᱹᱲ ᱛᱟᱦᱮᱱ ᱢᱟ ᱡᱟᱭᱡᱩᱜᱽ, ᱚᱱᱠᱟ ᱞᱮᱠᱟᱛᱮ ᱱᱚᱰᱮ ᱱᱚᱣᱟ ᱚᱱᱚᱬᱦᱮ ᱛᱟᱞᱟᱛᱮ ᱱᱚᱣᱟ ᱴᱩᱠᱩ ᱟᱵᱚ ᱵᱚᱱ, ᱱᱚᱣᱟ ᱵᱚᱱ ᱵᱟᱰᱟᱭ ᱫᱟᱲᱮᱭᱟᱜ ᱠᱟᱱᱟ᱾ ᱛᱚ ᱱᱚᱝᱠᱟ ᱜᱮ, ᱛᱚ ᱱᱮᱴ ᱵᱟᱠᱷᱨᱟ ᱛᱮ ᱡᱟᱦᱟᱸᱧ ᱞᱟᱹᱭᱮᱫ ᱠᱟᱱᱟ ᱥᱟᱠᱨᱟᱛ ᱤᱫᱤ ᱠᱟᱛᱮ, ᱦᱮᱸ ᱥᱮ, ᱟᱵᱚᱣᱟᱜ ᱥᱟᱠᱨᱟᱛ ᱯᱚᱨᱚᱵᱽ ᱠᱟᱱᱟ᱾ ᱛᱚ ᱛᱮᱦᱮᱧ ᱫᱚ ᱦᱩᱭᱩᱜ ᱠᱟᱱᱟ ᱪᱮᱫ? ᱧᱤᱫᱟᱹ ᱥᱟᱠᱨᱟᱛ, ᱜᱟᱯᱟ ᱫᱚ ᱥᱤᱧ ᱥᱟᱠᱨᱟᱛ᱾ ᱱᱚᱝᱠᱟ ᱞᱮᱠᱟ ᱛᱮᱜᱮ ᱥᱟᱠᱨᱟᱛ ᱯᱚᱨᱚᱵᱽ ᱤᱫᱤ ᱠᱟᱛᱮᱫ ᱫᱚ ᱠᱤᱱᱛᱩ ᱱᱚᱣᱟ ᱟᱹᱭᱩᱵ ᱵᱮᱲᱟ ᱢᱤᱫᱴᱟᱝ ᱡᱟᱦᱟᱸ ᱫᱚ ᱠᱩᱠᱞᱤ ᱛᱮᱞᱟ ᱟᱠᱷᱲᱟ ᱥᱟᱶᱛᱮ ᱚᱱᱟ ᱨᱮᱱᱟᱜ ᱡᱟᱦᱟᱸ ᱠᱚ ᱛᱮᱫ ᱯᱷᱮᱰᱟᱛ ᱥᱮ ᱥᱟᱠᱨᱟᱛ ᱪᱮᱫᱟᱜ ᱵᱚᱱ ᱢᱟᱱᱟᱣ ᱮᱫᱟ, ᱦᱮᱸ, ᱛᱤᱱ ᱫᱤᱱ ᱵᱚᱱ ᱢᱟᱱᱟᱣ ᱮᱫᱟ, ᱚᱠᱟ ᱥᱮᱫ ᱚᱠᱟ ᱞᱮᱠᱟ ᱠᱚ ᱢᱟᱱᱟᱣᱮᱫ ᱠᱟᱱᱟ, ᱟᱨ ᱥᱟᱠᱨᱟᱛ ᱨᱮᱱᱟᱜ ᱡᱟᱦᱟᱸ ᱠᱟᱹᱢᱤ ᱠᱟᱹᱥᱱᱤ ᱠᱚ ᱢᱮᱱᱟᱜ ᱟᱠᱟᱫ ᱛᱟᱵᱚᱱᱟ ᱟᱵᱚᱣᱟᱜ ᱥᱮᱨᱣᱟ ᱟᱹᱨᱤ ᱞᱮᱠᱟᱛᱮ, ᱛᱚ ᱚᱱᱟ ᱠᱚ ᱤᱫᱤ ᱠᱟᱛᱮ ᱱᱟᱜ ᱠᱷᱟᱱ ᱟᱹᱭᱩᱵ 8ᱴᱟ ᱥᱚᱢᱚᱭ ᱞᱟᱭᱤᱵᱷ ᱥᱮᱥᱚᱱ ᱤᱧ ᱦᱤᱡᱩᱜᱼᱟ᱾ ᱦᱮᱸ, 7:30 ᱠᱷᱚᱱ 8ᱴᱟ ᱢᱚᱫᱽᱫᱷᱮ ᱨᱮᱜᱮᱧ ᱦᱤᱡᱩᱜᱼᱟ᱾ ᱛᱚ ᱚᱱᱟ ᱤᱫᱤ ᱠᱟᱛᱮᱫ ᱱᱟᱜ ᱠᱷᱟᱱ ᱜᱟᱹᱦᱤᱨ ᱛᱮᱵᱚᱱ ᱜᱟᱞᱢᱟᱨᱟᱣᱟ ᱥᱟᱠᱨᱟᱛ ᱤᱫᱤ ᱠᱟᱛᱮᱫ, ᱥᱮ ᱥᱟᱠᱨᱟᱛ ᱠᱷᱚᱱᱟᱜ ᱡᱚᱛᱚ ᱞᱮᱠᱟᱱᱟᱜ ᱠᱩᱠᱞᱤ, ᱦᱮᱸ, ᱡᱟᱦᱟᱸ ᱞᱮᱠᱟᱱᱟᱜ ᱵᱟᱰᱟᱭ ᱛᱮᱱᱟᱜ ᱥᱟᱱᱟᱢᱟᱜ ᱵᱚᱱ ᱵᱟᱰᱟᱭᱟ᱾ ᱢᱟ ᱮᱱᱠᱷᱟᱱ ᱱᱤᱛᱚᱜᱟᱜ ᱡᱟᱦᱟᱸ ᱞᱟᱭᱤᱵᱷ ᱠᱞᱟᱥ ᱫᱚ ᱱᱚᱰᱮ ᱜᱮᱧ ᱢᱩᱪᱟᱹᱫ ᱮᱫᱟ᱾ ᱱᱚᱣᱟ ᱚᱱᱚᱬᱦᱮ ᱯᱟᱲᱦᱟᱣ ᱫᱚ ᱦᱩᱭ ᱠᱟᱱᱟ, ᱛᱚ ᱜᱟᱞᱢᱟᱨᱟᱣ ᱦᱩᱭᱱᱟ ᱠᱷᱟᱴᱚ ᱢᱟᱪᱷᱟᱛᱮ ᱱᱚᱣᱟ ᱨᱮᱱᱟᱜ ᱡᱟᱦᱟᱸ ᱥᱟᱨ ᱠᱟᱛᱷᱟ ᱛᱮᱫ ᱫᱚ᱾ ᱟᱨ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱫᱚᱧ ᱢᱩᱪᱟᱹᱫ ᱮᱫᱟ᱾ ᱛᱚ ᱱᱟᱜ ᱠᱷᱟᱱ ᱟᱨᱦᱚᱸ ᱵᱚᱱ ᱧᱟᱯᱟᱢ ᱠᱟᱱᱟ ᱡᱮ ᱥᱟᱠᱨᱟᱛ ᱵᱟᱠᱷᱨᱟ ᱛᱮ ᱡᱟᱦᱟᱸ ᱞᱟᱭᱤᱵᱷ ᱠᱞᱟᱥ ᱦᱩᱭᱩᱜᱼᱟ, ᱚᱱᱟ ᱟᱠᱟᱨ ᱨᱮ᱾